ᱡᱚᱦᱟᱨ ᱵᱚᱭᱦᱟ ᱠᱚ, ᱯᱟᱥᱮᱡ ᱟᱥᱚᱜ ᱠᱟᱹᱱᱟᱹᱧ ᱢᱚᱡᱽ ᱜᱮ ᱦᱮᱱᱟᱜ ᱯᱮᱭᱟ᱾ ᱟᱨ ᱛᱮᱦᱮᱧ ᱤᱧ ᱱᱟᱣᱟ ᱡᱟᱱᱠᱟᱨᱤᱧ ᱟᱹᱜᱩ ᱟᱠᱟᱫᱼᱟ ᱡᱮ ᱟᱵᱚ ᱫᱤᱥᱚᱢ ᱨᱮ, ᱟᱵᱚ ᱥᱟᱱᱛᱟᱲ ᱯᱟᱨᱜᱟᱱᱟ ᱥᱮ ᱚᱞ ᱤᱱᱰᱤᱭᱟ ᱨᱮᱦᱚᱸ ᱦᱮᱱᱟᱜ ᱜᱮᱭᱟ, ᱱᱚᱣᱟ ᱫᱚ ᱯᱚᱰᱚ ᱧᱩᱛᱩᱢ ᱛᱮᱵᱚᱱ ᱵᱟᱰᱟᱭᱟ᱾ ᱛᱚ ᱯᱚᱰᱚ ᱵᱤᱥᱚᱭ ᱨᱮ ᱛᱮᱦᱮᱧ ᱫᱚ ᱡᱟᱱᱠᱟᱨᱤᱧ ᱞᱟᱹᱭ ᱟᱵᱚᱱ ᱠᱟᱱᱟ᱾ ᱛᱚ ᱦᱚᱸᱜᱼᱚᱭ ᱵᱚᱱ ᱧᱮᱞᱟ, ᱱᱚᱣᱟ ᱫᱚ ᱯᱚᱰᱚ ᱠᱟᱱᱟ, ᱱᱚᱜᱼᱚ ᱱᱚᱝᱠᱟ ᱡᱚ ᱠᱟᱱᱟ᱾ ᱦᱮᱸ, ᱛᱚ ᱯᱚᱰᱚ ᱫᱚ ᱰᱩᱢᱟᱹᱨ ᱦᱚᱸᱠᱚ ᱢᱮᱛᱟᱜᱼᱟ᱾ ᱛᱚ ᱯᱚᱰᱚ ᱫᱚ ᱟᱹᱰᱤ ᱢᱚᱡᱽ ᱡᱤᱱᱤᱥ ᱠᱟᱱᱟ᱾ ᱯᱚᱰᱚ ᱱᱚᱣᱟ ᱫᱚ ᱠᱟᱹᱴᱤᱡ ᱠᱟᱹᱴᱤᱡ ᱧᱚᱜ ᱨᱮᱜᱮ ᱠᱚ ᱜᱚᱫᱟ, ᱟᱨ ᱱᱚᱣᱟ ᱫᱚ ᱩᱛᱩ ᱜᱟᱱᱚᱜ ᱜᱮᱭᱟ᱾ ᱜᱮᱫ ᱠᱟᱛᱮ, ᱵᱟᱯᱷᱟᱣ ᱠᱟᱛᱮ ᱟᱨ ᱪᱷᱟᱱᱠᱟᱣ ᱠᱟᱛᱮ ᱩᱛᱩ ᱜᱟᱱᱚᱜ ᱜᱮᱭᱟ᱾ ᱱᱚᱣᱟ ᱯᱚᱰᱚ ᱨᱮ ᱟᱹᱰᱤ ᱩᱛᱟᱹᱨ ᱜᱩᱱ ᱦᱮᱱᱟᱜᱼᱟ᱾ ᱱᱚᱣᱟ ᱨᱮ ᱟᱭᱨᱚᱱ ᱦᱮᱱᱟᱜᱼᱟ ᱠᱟᱯᱷᱤ ᱢᱟᱛᱨᱟ ᱨᱮ, ᱤᱱᱟᱹ ᱵᱟᱫᱽ ᱯᱷᱟᱭᱵᱟᱨ ᱦᱮᱱᱟᱜᱼᱟ, ᱞᱟᱡ ᱞᱟᱹᱜᱤᱫ ᱟᱹᱰᱤ ᱢᱚᱡᱽ ᱜᱮᱭᱟ᱾ ᱛᱚ ᱱᱚᱣᱟ ᱵᱚᱱ ᱵᱮᱣᱦᱟᱨ ᱤᱫᱤ ᱞᱮᱠᱷᱟᱱ ᱦᱚᱲᱢᱚ ᱨᱮ ᱟᱹᱰᱤ ᱟᱭᱢᱟ ᱯᱚᱨᱦᱚ ᱦᱮᱱᱟᱜᱼᱟ᱾ ᱛᱚ ᱚᱱᱟᱛᱮ ᱵᱚᱭᱦᱟ ᱠᱚ, ᱟᱵᱚ ᱴᱷᱮᱱ ᱜᱮ ᱟᱹᱰᱤ ᱩᱛᱟᱹᱨ ᱡᱤᱱᱤᱥ ᱦᱮᱱᱟᱜᱼᱟ᱾ ᱟᱵᱚ ᱫᱚ ᱨᱟᱱ ᱢᱩᱨᱜᱟᱹᱱ ᱫᱚ ᱟᱵᱚᱣᱟᱜ ᱡᱚᱢ ᱧᱩ ᱨᱮᱜᱮ ᱦᱮᱱᱟᱜᱼᱟ᱾ ᱛᱚ ᱱᱚᱣᱟ ᱯᱚᱰᱚ ᱵᱚᱱ ᱵᱮᱣᱦᱟᱨᱟ, ᱟᱰᱮᱯᱟᱥᱮ ᱡᱩᱫᱤ ᱦᱮᱱᱟᱜ ᱛᱟᱵᱚᱱ ᱠᱷᱟᱱ, ᱛᱚ ᱯᱚᱰᱚ ᱡᱚᱢ ᱞᱮᱠᱷᱟᱱ ᱞᱟᱡ ᱨᱮᱭᱟᱜ ᱥᱚᱢᱚᱥᱥᱟ ᱠᱷᱚᱱ ᱪᱷᱩᱴᱠᱟᱨᱟ ᱵᱚᱱ ᱧᱟᱢᱟ᱾ ᱟᱨ ᱜᱚᱜᱚ ᱠᱚᱣᱟᱜ ᱟᱭᱢᱟ ᱞᱮᱠᱟ ᱢᱟᱭᱟᱝ ᱨᱮᱭᱟᱜ ᱥᱚᱢᱚᱥᱥᱟ ᱛᱟᱦᱮᱱᱟ, ᱢᱟᱭᱟᱝ ᱠᱤ ᱠᱟᱹᱢᱤ, ᱛᱚ ᱚᱱᱟᱛᱮ ᱱᱚᱣᱟ ᱨᱮ ᱟᱭᱨᱚᱱ ᱠᱟᱯᱷᱤ ᱢᱟᱛᱨᱟ ᱨᱮ ᱦᱮᱱᱟᱜᱼᱟ᱾ ᱛᱚ ᱱᱚᱣᱟ ᱵᱚᱱ ᱥᱮᱵᱚᱱᱟ ᱥᱮᱵᱚᱱ ᱞᱟᱹᱭ ᱟᱠᱚᱣᱟ ᱟᱵᱚᱨᱮᱱ ᱵᱚᱭᱦᱟ ᱠᱚᱦᱚᱸ ᱡᱮ ᱯᱚᱰᱚ ᱠᱚ ᱵᱮᱣᱦᱟᱨ ᱢᱟ᱾ ᱱᱚᱣᱟ ᱫᱚ ᱞᱚᱣᱟ ᱞᱮᱠᱟᱱᱟᱜ ᱡᱟᱹᱛ ᱠᱟᱱ ᱜᱮᱭᱟ᱾ ᱞᱚᱣᱟ ᱦᱚᱸ ᱱᱤᱝᱠᱟ ᱜᱮ ᱵᱤᱱᱟᱹ ᱵᱟᱦᱟ ᱛᱮᱜᱮ ᱡᱚᱜᱼᱟ᱾ ᱛᱚ ᱢᱮᱱᱠᱷᱟᱱ ᱯᱚᱰᱚᱣᱟᱜ ᱥᱟᱠᱟᱢ ᱫᱚ ᱛᱷᱚᱲᱟ ᱞᱟᱹᱴᱩ ᱞᱟᱹᱴᱩ ᱧᱚᱜ ᱜᱮᱭᱟ, ᱵᱚᱱ ᱧᱮᱞᱮᱫ ᱠᱷᱟᱱ ᱯᱚᱰᱚ ᱥᱟᱠᱟᱢ᱾ ᱛᱚ ᱟᱥᱚᱜ ᱟᱹᱧ ᱛᱮᱦᱮᱧᱟᱜ ᱡᱟᱱᱠᱟᱨᱤ ᱯᱟᱥᱮᱡ ᱢᱚᱡᱽ ᱜᱮ ᱯᱮ ᱟᱹᱭᱠᱟᱹᱣ ᱠᱮᱫᱟ᱾ ᱢᱟ ᱱᱚᱣᱟ ᱪᱟᱠᱷᱟ ᱞᱮᱜᱟᱭ ᱛᱟᱵᱚᱱ ᱯᱮ, ᱡᱚᱢ ᱛᱟᱵᱚᱱ ᱯᱮ ᱟᱨ ᱯᱚᱰᱚ ᱨᱮᱭᱟᱜ ᱜᱩᱱ ᱟᱯᱱᱟᱨ ᱛᱟᱵᱚᱱ ᱯᱮ᱾ ᱢᱟ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱫᱟᱨᱟᱭ ᱵᱷᱤᱰᱤᱭᱳ ᱨᱮ ᱟᱨᱦᱚᱸ ᱱᱟᱣᱟ ᱡᱟᱱᱠᱟᱨᱤ ᱤᱧ ᱮᱢᱟ ᱵᱚᱱᱟ᱾ ᱡᱚᱛᱚ ᱠᱚ ᱡᱚᱦᱟᱨ᱾